ᱥᱚᱛᱚ ᱠᱤᱫᱤᱧ ᱫᱚ᱾ ᱚᱱᱠᱟᱛᱮ ᱵᱟᱹᱵᱩ ᱟᱹᱭᱩᱨ ᱠᱤᱫᱤᱧ, ᱚᱱᱠᱟᱛᱮ ᱵᱟᱹᱵᱩ ᱥᱩᱛᱩ ᱠᱤᱫᱤᱧ ᱫᱚ᱾ ᱪᱟᱣᱞᱮ ᱛᱟᱵᱮᱱ ᱜᱩᱜᱩ ᱠᱟᱛᱮ, ᱥᱚᱞᱚᱝ ᱥᱟᱠᱚᱢ ᱥᱟᱛᱮ ᱠᱟᱛᱮ ᱫᱚ᱾ ᱪᱟᱣᱞᱮ ᱛᱟᱵᱮᱱ ᱜᱩᱜᱩ ᱠᱟᱛᱮ, ᱥᱚᱞᱚᱝ ᱥᱟᱠᱚᱢ ᱥᱟᱛᱮ ᱠᱟᱛᱮ ᱫᱚ᱾ ᱱᱟᱢᱟᱜᱮ ᱵᱟᱵᱟᱧ ᱱᱤᱫᱤᱭᱮᱱ ᱢᱮ, ᱛᱮᱦᱮᱞᱮ ᱜᱩᱯᱤ ᱜᱟᱹᱭ ᱜᱟᱰᱟ ᱠᱷᱚᱱ, ᱜᱟᱰᱟ ᱠᱷᱚᱱᱤᱧ ᱥᱤᱛᱚᱱ ᱟᱹᱜᱩ ᱢᱮ᱾ ᱟᱢᱜᱮ ᱵᱟᱵᱟ ᱤᱫᱤᱭᱮᱱ ᱢᱮ, ᱛᱮᱦᱮᱞᱮ ᱜᱩᱯᱤ ᱜᱟᱹᱭ ᱜᱟᱰᱟ ᱠᱷᱚᱱ, ᱜᱟᱰᱟ ᱠᱷᱚᱱᱤᱧ ᱥᱩᱛᱟᱹᱱ ᱟᱹᱜᱩ ᱢᱮ᱾ ᱡᱟᱝ ᱵᱟᱦᱟ ᱫᱚ ᱵᱚᱦᱮᱞᱟ᱾ ᱪᱮᱫᱟᱜ ᱵᱚᱱ ᱵᱚᱦᱮᱞᱟ? ᱟᱨ ᱚᱱᱟ ᱵᱚᱦᱚᱜ ᱨᱮᱱᱟᱜ ᱡᱟᱝ ᱠᱟᱱᱟ, ᱪᱮᱫᱟᱜ ᱵᱚᱱ ᱞᱟᱹᱭᱟ ᱡᱟᱝ ᱵᱟᱦᱟ? ᱟᱪᱪᱷᱟ᱾ ᱡᱟᱝ ᱵᱟᱦᱟ ᱫᱚ ᱪᱮᱫᱟᱜ ᱟᱛᱳ ᱥᱩᱨ ᱠᱚᱨᱮᱱᱟᱜ ᱜᱟᱹᱰᱭᱟᱹ ᱠᱚᱨᱮ, ᱰᱚᱵᱷᱟᱜ ᱠᱚᱨᱮ ᱵᱟᱝ ᱠᱟᱛᱮ ᱛᱟᱲᱟᱢ ᱮᱫᱟ ᱵᱚᱱ ᱫᱩᱨᱟᱹ ᱫᱮᱥ, ᱡᱟᱦᱟᱸ ᱨᱮ ᱫᱤᱥᱚᱢ ᱦᱚᱲᱛᱮ ᱢᱟᱨᱟᱝ ᱵᱩᱨᱩ ᱠᱚ ᱛᱷᱟᱯᱚᱱ ᱟᱠᱟᱫᱮ, ᱚᱱᱟ ᱫᱤᱥᱚᱢ ᱦᱚᱲᱟᱜ ᱡᱟᱦᱟᱸ ᱴᱷᱟᱲᱚ ᱵᱩᱴᱟᱹ ᱡᱟᱭᱜᱟ ᱨᱮᱜᱮ ᱥᱟᱱᱟᱢ ᱚᱱᱟ ᱡᱟᱝ ᱵᱟᱦᱟ ᱵᱚᱱ ᱵᱚᱦᱮᱞ ᱮᱫᱟ ᱥᱮ? ᱟᱪᱪᱷᱟ, ᱟᱪᱪᱷᱟ᱾ ᱚᱱᱟ ᱡᱟᱝ ᱵᱟᱦᱟ ᱵᱚᱦᱮᱞ ᱨᱮᱫᱚ ᱦᱮᱸ᱾ ᱮᱠᱷᱮᱱ ᱵᱟᱵᱟ ᱦᱚᱲ ᱜᱮᱠᱚ ᱪᱟᱞᱟᱜ ᱠᱟᱱᱟ᱾ ᱪᱮᱫᱟᱜ ᱟᱭᱳ ᱦᱚᱲ ᱫᱚ ᱡᱟᱝ ᱵᱟᱦᱟ ᱫᱚ ᱪᱮᱫᱟᱜ ᱵᱟᱝ ᱠᱚ ᱜᱚᱜᱟ? ᱟᱪᱪᱷᱟ, ᱟᱪᱪᱷᱟ᱾ ᱡᱟᱭᱦᱳᱠ, ᱱᱚᱣᱟ ᱫᱚᱵᱚᱱ ᱵᱟᱰᱟᱭ ᱜᱮᱭᱟ ᱥᱟᱱᱟᱢ ᱜᱮ, ᱢᱤᱫ ᱫᱤᱱ ᱦᱤᱞᱳᱜ ᱱᱚᱣᱟ ᱫᱷᱟᱹᱨᱛᱤ ᱫᱚ ᱡᱚᱞᱚᱠᱟᱨ ᱜᱮ ᱛᱟᱦᱮᱸ ᱠᱟᱱᱟ᱾ ᱡᱚᱞᱚᱠᱟᱨ ᱜᱮ ᱛᱟᱦᱮᱸ ᱠᱟᱱᱟ᱾ ᱟᱫᱚ ᱩᱱᱨᱮ ᱦᱟᱸᱥ ᱦᱟᱸᱥᱤᱞ ᱪᱮᱬᱮ ᱠᱚ ᱵᱮᱱᱟᱣ ᱞᱮᱫ ᱠᱤᱱᱟ᱾ ᱟᱪᱪᱷᱟ᱾ ᱩᱱᱠᱤᱱ ᱦᱟᱸᱥ ᱦᱟᱸᱥᱤᱞ ᱪᱮᱬᱮ ᱫᱚ ᱞᱮ ᱞᱮᱸᱜᱮᱫ ᱚᱜᱚᱢ ᱫᱚᱨᱭᱟ ᱫᱟᱜ ᱛᱟᱞᱟᱨᱮ 10 ᱥᱮᱨᱢᱟ, 12 ᱥᱮᱨᱢᱟ ᱩᱴᱩᱞ ᱰᱩᱵᱩᱞ ᱯᱟᱭᱨᱟ ᱮᱱᱮᱡ ᱯᱟᱭᱨᱟ ᱮᱱᱮᱡ ᱛᱮᱠᱤᱱ ᱦᱟᱨᱟ ᱵᱩᱨᱩᱭᱮᱱᱟ᱾ ᱟᱪᱪᱷᱟ, ᱟᱪᱪᱷᱟ᱾ ᱟᱨ ᱠᱤᱱ ᱡᱩᱨᱤ ᱡᱚᱛᱟᱭᱮᱱᱟ᱾ ᱟᱨ ᱞᱮ ᱞᱮᱸᱜᱮᱫ ᱚᱜᱚᱢ ᱫᱚᱨᱭᱟ ᱫᱟᱜ ᱛᱟᱞᱟᱨᱮ ᱩᱯᱟᱹᱞ ᱯᱚᱨᱟᱫᱤ ᱥᱟᱠᱟᱢ ᱪᱮᱛᱟᱱ ᱨᱮ ᱵᱟᱨᱭᱟ ᱠᱤᱱ ᱵᱤᱞᱤ ᱠᱮᱫᱟ᱾ ᱟᱫᱚ ᱵᱚᱸᱜᱟ ᱵᱩᱨᱩ ᱠᱚ ᱦᱮᱸ᱾ ᱚᱱᱟ ᱵᱤᱞᱤ ᱠᱚ ᱵᱟᱹᱱᱤᱡ ᱟᱹᱜᱩ ᱠᱮᱫᱟ ᱞᱩᱜᱩ ᱵᱩᱨᱩ ᱪᱮᱛᱟᱱ ᱛᱮ᱾ ᱟᱪᱪᱷᱟ᱾ ᱟᱨ ᱚᱱᱟ ᱵᱤᱞᱤ ᱥᱟᱵ ᱠᱟᱛᱮ ᱠᱚ ᱟᱥᱤᱨᱵᱟᱫᱽ ᱞᱮᱫᱟ ᱡᱮ ᱞᱮ-ᱞᱮᱸᱜᱮᱫ ᱚᱜᱚᱢ ᱫᱚᱨᱭᱟ ᱫᱟᱜ ᱛᱟᱞᱟᱨᱮ ᱩᱯᱟᱹᱞ ᱯᱚᱨᱟᱭ ᱥᱟᱠᱟᱢ ᱪᱮᱛᱟᱱ ᱨᱮ ᱦᱟᱸᱥ ᱦᱟᱸᱥᱤᱞ ᱪᱮᱬᱮ ᱵᱤᱞᱤ ᱠᱷᱚᱱ ᱦᱟᱸᱥ ᱦᱟᱸᱥᱤᱞ ᱵᱟᱝ ᱡᱟᱱᱟᱢ ᱠᱟᱛᱮ ᱢᱟᱹᱱᱢᱤ ᱵᱟᱲᱮ ᱠᱚ ᱵᱩᱥᱟᱹᱲᱚᱜ ᱢᱟ᱾ ᱢᱟᱹᱱᱢᱤ ᱵᱟᱲᱮ ᱠᱚ ᱵᱩᱥᱟᱹᱲᱚᱜ ᱢᱟ᱾ ᱟᱫᱚ ᱠᱷᱟᱱ ᱮᱸᱜᱟᱧ ᱠᱚ ᱟᱯᱩᱧ ᱠᱚ, ᱱᱚᱜᱼᱚᱭ ᱛᱮᱦᱮᱧ ᱡᱟᱦᱟᱸ ᱵᱚᱱ ᱨᱚᱲ ᱠᱟᱱ ᱫᱚ, ᱟᱵᱚᱣᱟᱜ ᱦᱚᱲᱢᱚ ᱫᱚ ᱦᱟᱥᱟ ᱨᱮᱱᱟᱜ ᱠᱟᱱᱟ, ᱟᱵᱚᱣᱟᱜ ᱢᱟᱭᱟᱢ ᱫᱚ ᱫᱟᱜ ᱨᱮᱱᱟᱜ ᱠᱟᱱᱟ, ᱟᱨ ᱟᱵᱚᱣᱟᱜ ᱡᱤᱣᱤ ᱫᱚ ᱦᱚᱭ ᱨᱮᱱᱟᱜ ᱠᱟᱱᱟ᱾ ᱟᱪᱪᱷᱟ, ᱟᱪᱪᱷᱟ, ᱟᱪᱪᱷᱟ᱾ ᱟᱫᱚ ᱠᱷᱟᱱ ᱪᱟᱸᱫᱚ ᱵᱚᱸᱜᱟ ᱤᱱᱟᱹ ᱦᱤᱞᱳᱜ ᱩᱱᱠᱤᱱ ᱯᱳᱭᱞᱳ ᱢᱟᱹᱱᱢᱤ ᱡᱟᱦᱟᱸᱭ ᱦᱟᱸᱥ ᱦᱟᱸᱥᱤᱞ ᱪᱮᱬᱮ ᱠᱷᱚᱱ ᱠᱤᱱ ᱵᱩᱥᱟᱹᱲᱚᱜ ᱠᱟᱱ ᱫᱚ, ᱩᱱᱠᱤᱱ ᱴᱷᱮᱱ ᱜᱮ ᱦᱚᱭ ᱡᱤᱣᱤ ᱫᱚᱭ ᱚᱝ ᱢᱮᱥᱟᱞᱮᱫ ᱛᱟᱦᱮᱸ ᱠᱟᱱᱟ᱾ ᱟᱪᱪᱷᱟ, ᱟᱪᱪᱷᱟ, ᱟᱪᱪᱷᱟ᱾ ᱟᱫᱚ ᱱᱤᱛᱚᱜ ᱟᱯᱮ ᱴᱷᱮᱱ ᱢᱤᱫᱴᱟᱝ ᱠᱩᱠᱞᱤᱧ ᱫᱚᱦᱚᱭᱟ, ᱡᱟᱦᱟᱸᱭ ᱛᱮᱦᱮᱧ ᱱᱚᱣᱟ ᱠᱩᱢᱤᱨᱢᱩᱲᱤ ᱟᱛᱳ ᱨᱮ ᱡᱟᱦᱟᱸ ᱥᱟᱜᱮᱱ ᱨᱟᱹᱥᱠᱟᱹ ᱠᱞᱟᱵᱽ ᱨᱮ ᱯᱨᱳᱜᱨᱟᱢ ᱦᱩᱭᱩᱜ ᱠᱟᱱᱟ, ᱚᱸᱰᱮ ᱯᱮ ᱥᱮᱴᱮᱨ ᱟᱠᱟᱱ ᱫᱚ, ᱚᱠᱟ ᱠᱷᱚᱱ ᱯᱮ ᱦᱮᱡ ᱟᱠᱟᱱᱟ? ᱚᱠᱚᱭ ᱫᱚ ᱩᱛᱛᱚᱨ ᱠᱷᱚᱱ, ᱚᱠᱚᱭ ᱫᱚ ᱫᱚᱠᱷᱤᱱ ᱠᱷᱚᱱ, ᱚᱠᱚᱭ ᱫᱚ ᱯᱩᱨᱚᱵᱽ ᱠᱷᱚᱱ, ᱚᱠᱚᱭ ᱫᱚ ᱯᱚᱪᱷᱤᱢ ᱠᱷᱚᱱ᱾ ᱦᱳᱭ᱾ ᱢᱟ ᱟᱯᱩᱧ ᱠᱚ ᱞᱟᱹᱭ ᱯᱮ, ᱡᱟᱦᱟᱸᱭ ᱩᱛᱛᱚᱨ ᱠᱷᱚᱱ ᱯᱮ ᱦᱮᱡ ᱟᱠᱟᱱᱟ, ᱟᱯᱮ ᱠᱤ ᱯᱨᱳᱜᱨᱟᱢ ᱦᱩᱭᱩᱜ ᱠᱟᱱᱟ ᱫᱚᱠᱷᱤᱱ ᱥᱮᱫ ᱯᱮ ᱪᱟᱞᱟᱜᱼᱟ? ᱵᱟᱝ, ᱩᱛᱛᱚᱨ ᱥᱮᱫ ᱜᱮᱯᱮ ᱪᱟᱞᱟᱜᱼᱟ᱾ ᱩᱛᱛᱚᱨ ᱥᱮᱱ ᱜᱮ᱾ ᱢᱟ ᱟᱭᱳ ᱠᱚ ᱞᱟᱹᱭ ᱯᱮ, ᱡᱟᱦᱟᱸᱭ ᱯᱩᱨᱩᱵ ᱥᱮᱫ ᱠᱷᱚᱱ ᱯᱮ ᱦᱮᱡ ᱟᱠᱟᱱᱟ, ᱱᱚᱣᱟ ᱟᱠᱷᱲᱟ ᱢᱩᱪᱟᱹᱫ ᱠᱟᱛᱮ ᱫᱚ ᱯᱩᱨᱵᱚ ᱥᱮᱫ ᱜᱮᱯᱮ ᱪᱟᱞᱟᱜᱼᱟ᱾ ᱟᱪᱪᱷᱟ, ᱟᱪᱪᱷᱟ᱾ ᱢᱮᱱ ᱫᱚ ᱪᱟᱸᱫᱳᱣᱟᱜ ᱡᱟᱦᱟᱸ ᱡᱤᱣᱤ, ᱚᱱᱟ ᱫᱚ ᱯᱳᱭᱞᱳ ᱚᱠᱟᱨᱮ ᱚᱨᱥᱚᱝ ᱮᱱᱟ? ᱞᱮ-ᱞᱮᱸᱜᱮᱫ ᱚᱜᱚᱢ ᱫᱚᱨᱭᱟ ᱫᱟᱜ ᱛᱟᱞᱟᱨᱮ᱾ ᱟᱪᱪᱷᱟ᱾ ᱩᱯᱟᱹᱞ ᱯᱚᱨᱮ ᱥᱟᱠᱟᱢ ᱪᱮᱛᱟᱱ ᱨᱮ ᱡᱟᱦᱟᱸᱭ ᱢᱟᱹᱱᱢᱤ ᱠᱤᱱ ᱵᱩᱥᱟᱹᱲ ᱮᱫᱟ, ᱩᱱᱠᱤᱱ ᱢᱟᱹᱱᱢᱤ ᱴᱷᱮᱱ᱾ ᱢᱟᱱᱮ ᱫᱚᱨᱭᱟ ᱫᱟᱜ ᱛᱟᱞᱟᱨᱮ᱾ ᱟᱪᱪᱷᱟ, ᱟᱪᱪᱷᱟ᱾ ᱛᱟᱦᱞᱮ ᱚᱱᱟ ᱡᱤᱣᱤ ᱱᱟᱦᱟᱜ ᱚᱠᱟ ᱞᱮᱠᱟᱛᱮ ᱪᱟᱸᱫᱳ ᱴᱷᱮᱱ ᱥᱮᱱᱚᱜ ᱠᱟᱱᱟ, ᱚᱱᱟ ᱜᱮᱵᱚᱱ ᱟᱸᱡᱚᱢ ᱮᱫᱟ᱾ ᱟᱨ ᱠᱟᱹᱦᱱᱤ ᱧᱩᱛᱩᱢ ᱦᱩᱭᱩᱜ ᱠᱟᱱᱟ ᱡᱮᱞᱮᱧ ᱰᱟᱦᱟᱨ ᱪᱮᱫᱟᱜ ᱵᱚᱱ ᱛᱟᱲᱟᱢᱟ᱾ ᱡᱮᱞᱮᱧ ᱰᱟᱦᱟᱨ ᱪᱮᱫᱟᱜ ᱵᱚᱱ ᱛᱟᱲᱟᱢᱟ, ᱦᱳᱭ᱾ ᱱᱤᱭᱟᱹ ᱠᱟᱛᱷᱟ ᱫᱤᱥᱟᱹ ᱠᱟᱜ ᱛᱟᱵᱚᱱ ᱯᱮ, ᱚᱠᱚᱭ ᱚᱠᱟ ᱠᱷᱚᱱ ᱯᱮ ᱦᱮᱡ ᱟᱠᱟᱱᱟ, ᱚᱸᱰᱮ ᱜᱮᱯᱮ ᱨᱩᱣᱟᱹᱲ ᱪᱟᱞᱟᱜᱼᱟ᱾ ᱦᱮᱸ᱾ ᱟᱞᱮ ᱡᱮᱢᱚᱱ ᱥᱤᱞᱫᱟᱹ ᱠᱷᱚᱱ ᱞᱮ ᱦᱮᱡ ᱟᱠᱟᱱᱟ, ᱥᱤᱞᱫᱟᱹ ᱜᱮᱞᱮ ᱪᱟᱞᱟᱜᱼᱟ᱾ ᱟᱯᱮ ᱡᱟᱦᱟᱸᱭ ᱯᱩᱨᱵᱚ ᱠᱷᱚᱱ ᱯᱮ ᱦᱮᱡ ᱟᱠᱟᱱᱟ, ᱯᱩᱨᱵᱚ ᱜᱮᱯᱮ ᱪᱟᱞᱟᱜᱼᱟ᱾ ᱡᱟᱦᱟᱸᱭ ᱯᱚᱥᱪᱤᱢ ᱠᱷᱚᱱ ᱯᱮ ᱦᱮᱡ ᱟᱠᱟᱱᱟ, ᱯᱚᱥᱪᱤᱢ ᱜᱮᱯᱮ ᱪᱟᱞᱟᱜᱼᱟ᱾ ᱦᱳᱭ᱾ ᱡᱟᱦᱟᱸᱭ ᱩᱛᱛᱚᱨ ᱠᱷᱚᱱ ᱯᱮ ᱦᱮᱡ ᱟᱠᱟᱱᱟ, ᱩᱛᱛᱚᱨ ᱜᱮᱯᱮ ᱪᱟᱞᱟᱜᱼᱟ᱾ ᱡᱟᱦᱟᱸᱭ ᱫᱚᱠᱷᱤᱱ ᱠᱷᱚᱱ ᱯᱮ ᱦᱮᱡ ᱟᱠᱟᱱᱟ, ᱫᱚᱠᱷᱤᱱ ᱜᱮᱯᱮ ᱪᱟᱞᱟᱜᱼᱟ᱾ ᱟᱫᱚ ᱠᱷᱟᱱ ᱦᱮᱸ᱾ ᱢᱟᱹᱱᱢᱤ ᱢᱟᱠᱤᱱ ᱵᱩᱥᱟᱹᱲᱮᱱ, ᱩᱱᱠᱤᱱ ᱢᱟᱹᱱᱢᱤ ᱠᱤᱱ ᱰᱩᱵᱩᱡᱚᱜ ᱠᱟᱱᱟ, ᱚᱠᱟ ᱨᱮᱠᱚ ᱫᱚᱦᱚ ᱠᱤᱱᱟ? ᱦᱟᱸᱥ ᱦᱟᱸᱥᱤᱞ ᱪᱮᱬᱮ ᱛᱮᱭᱟᱨ ᱟᱹᱜᱩ ᱠᱟᱛᱮ ᱥᱚᱨᱚᱜᱽᱯᱩᱨᱤ ᱠᱤᱱ ᱢᱟᱰᱨᱟᱣ ᱨᱟᱠᱟᱵ ᱮᱱᱟ᱾ ᱟᱪᱪᱷᱟ, ᱟᱪᱪᱷᱟ᱾ ᱥᱚᱨᱚᱜᱽᱯᱩᱨᱤ ᱠᱤᱱ ᱢᱟᱰᱨᱟᱣ ᱨᱟᱠᱟᱵ ᱮᱱ ᱠᱷᱟᱱ, ᱦᱮᱸ, ᱟᱫᱚ ᱵᱚᱸᱜᱟ ᱵᱩᱨᱩ ᱠᱚ ᱢᱮᱱᱫᱟ, "ᱫᱮᱱ, ᱫᱟᱜ ᱛᱟᱞᱟᱨᱮ ᱢᱤᱨᱛᱤᱠᱟ ᱵᱚᱱ ᱵᱮᱱᱟᱣᱟ᱾" ᱟᱫᱚ ᱩᱱᱨᱮ ᱢᱤᱨᱛᱤ ᱠᱚ ᱵᱮᱱᱟᱣ ᱞᱟᱹᱜᱤᱫ ᱛᱮ ᱛᱟᱭᱟᱱ, ᱢᱟᱸᱜᱟᱲ, ᱵᱳᱣᱟᱲ, ᱤᱪᱟᱹᱜ, ᱠᱟᱴᱠᱚᱢ, ᱦᱚᱨᱚ, ᱞᱮᱸᱰᱮᱫ ᱠᱚ ᱠᱷᱚᱡᱽ ᱠᱮᱫ ᱠᱚᱣᱟ᱾ ᱟᱪᱪᱷᱟ, ᱟᱪᱪᱷᱟ, ᱟᱪᱪᱷᱟ᱾ ᱟᱨ ᱩᱱᱠᱩ ᱠᱚ ᱪᱷᱩᱴᱟᱹᱣ ᱮᱱᱟ ᱢᱤᱫ ᱪᱟᱸᱫᱚ ᱢᱤᱫ ᱫᱤᱱ ᱠᱟᱛᱮ᱾ ᱦᱮᱸ᱾ ᱵᱟᱠᱚ ᱵᱮᱱᱟᱣ ᱫᱟᱲᱮᱭᱟᱫᱟ ᱫᱷᱟᱹᱨᱛᱤ᱾ ᱟᱪᱪᱷᱟ᱾ ᱤᱱᱟᱹ ᱛᱟᱭᱚᱢ ᱦᱚᱨᱚ ᱠᱚ ᱛᱚᱞ ᱠᱮᱫᱮᱭᱟ, ᱟᱨᱚ ᱢᱤᱫ ᱪᱟᱸᱫᱚ ᱢᱤᱫ ᱫᱤᱱ᱾ ᱦᱩᱭᱱᱟ 8 ᱪᱟᱸᱫᱚ 8᱾ ᱤᱱᱟᱹ ᱛᱟᱭᱚᱢ ᱟᱪᱪᱷᱟ᱾ ᱞᱟᱠ ᱵᱤᱧ ᱠᱚ ᱯᱤᱴᱤ ᱠᱮᱫᱮᱭᱟ, ᱚᱸᱰᱮ ᱟᱨᱚ ᱢᱤᱫ ᱪᱟᱸᱫᱚ ᱢᱤᱫ ᱫᱤᱱ᱾ ᱥᱚᱢᱚᱭ ᱦᱩᱭᱱᱟ 9 ᱪᱟᱸᱫᱚ 9 ᱢᱟᱦᱟ᱾ ᱤᱱᱟᱹ ᱛᱟᱭᱱᱚᱢ ᱚᱱᱟ ᱦᱚᱨᱚᱭ ᱛᱟᱵᱮᱨᱮᱱ, ᱵᱤᱧᱮ ᱯᱤᱴᱤᱭᱮᱱ, ᱦᱮᱸ᱾ ᱥᱚᱱᱟ ᱛᱷᱟᱹᱨᱤ ᱠᱚ ᱫᱚᱲᱚᱢ ᱠᱮᱫ, ᱚᱸᱰᱮ ᱞᱮᱸᱰᱮᱫ ᱠᱚ ᱢᱮᱛᱟᱭ ᱠᱟᱱᱟ, "ᱫᱩ, ᱯᱟᱛᱟᱞᱯᱩᱨᱤ ᱦᱟᱥᱟ ᱡᱚᱢ ᱢᱮ ᱟᱨ ᱥᱚᱱᱟ ᱛᱷᱟᱹᱨᱤ ᱨᱮ ᱪᱤᱰᱤᱨ ᱢᱮ᱾" ᱱᱚᱝᱠᱟ ᱛᱮ ᱫᱷᱟᱹᱨᱛᱤ ᱵᱮᱱᱟᱣ ᱮᱱᱟ᱾ ᱟᱪᱪᱷᱟ᱾ ᱫᱷᱟᱹᱨᱛᱤ ᱵᱮᱱᱟᱣ ᱮᱱ ᱠᱷᱟᱱ ᱩᱱᱠᱤᱱ ᱦᱟᱸᱥ ᱦᱟᱸᱥᱤᱞ ᱪᱮᱬᱮ ᱠᱚ ᱟᱬᱜᱚ ᱠᱮᱫ ᱠᱤᱱᱟ᱾ ᱦᱮᱸ᱾ ᱟᱫᱚ ᱚᱸᱰᱮ ᱠᱚ ᱵᱚᱥᱚᱵᱟᱥ ᱦᱚᱪᱚ ᱠᱮᱫᱟ ᱫᱷᱟᱹᱨᱛᱤᱯᱩᱨᱤ ᱨᱮ᱾ ᱟᱪᱪᱷᱟ᱾ ᱫᱷᱟᱹᱨᱛᱤᱯᱩᱨᱤ ᱠᱚ ᱵᱚᱥᱚᱵᱟᱥ ᱦᱚᱪᱚ ᱠᱮᱫ ᱠᱤᱱ ᱠᱷᱟᱱ ᱟᱫᱚ ᱱᱟᱦᱟᱜ ᱢᱟᱹᱱᱢᱤ ᱠᱚ ᱜᱩᱡᱩᱜᱼᱟ᱾ ᱟᱫᱚ ᱢᱟᱹᱱᱢᱤ ᱠᱚ ᱜᱩᱡᱩᱜ ᱠᱷᱟᱱ ᱡᱚᱛᱚ ᱠᱷᱚᱱ ᱢᱟᱲᱟᱝ ᱫᱚ ᱢᱩᱨᱢᱩ ᱦᱚᱲᱮ ᱜᱚᱡ ᱞᱮᱱ ᱛᱟᱦᱮᱸ ᱠᱟᱱᱟ᱾ ᱢᱩᱨᱢᱩ ᱦᱚᱲ᱾ ᱦᱳᱭ᱾ ᱟᱫᱚ ᱢᱩᱨᱢᱩ ᱦᱚᱲᱮ ᱜᱚᱡ ᱞᱮᱱᱠᱷᱟᱱ, ᱦᱮᱸ, ᱩᱱᱤ ᱨᱮᱱ ᱫᱚ ᱵᱟᱨᱭᱟ ᱠᱚᱲᱟ ᱜᱤᱫᱽᱨᱟᱹ ᱠᱤᱱ ᱛᱟᱦᱮᱸ ᱠᱟᱱᱟ, ᱤᱫᱟᱹᱱ ᱥᱤᱝ ᱟᱨ ᱢᱟᱫᱟᱱ ᱥᱤᱝ᱾ ᱟᱪᱪᱷᱟ᱾ ᱢᱩᱨᱢᱩ ᱦᱚᱲᱮ ᱜᱚᱡ ᱮᱱᱟ᱾ ᱟᱭᱤᱡ ᱵᱟᱹᱦᱩᱭ ᱨᱟᱺᱰᱤᱭᱮᱱᱟ ᱟᱨ ᱜᱤᱫᱽᱨᱟᱹ ᱠᱤᱱ ᱴᱩᱣᱟᱹᱨ ᱮᱱᱟ, ᱤᱫᱟᱹᱱ ᱥᱤᱝ ᱢᱟᱫᱟᱱ ᱥᱤᱝ᱾ ᱟᱪᱪᱷᱟ, ᱟᱪᱪᱷᱟ᱾ ᱟᱫᱚ ᱡᱚᱠᱷᱚᱱ ᱠᱷᱟᱱ ᱜᱮ ᱦᱟᱸᱜ ᱢᱤᱫ ᱫᱤᱱ ᱵᱟᱨᱥᱤᱧ ᱯᱮ ᱢᱟᱦᱟ ᱦᱩᱭ ᱜᱚᱫ ᱱᱟ, ᱢᱚᱲᱟ ᱢᱟᱭ ᱥᱮᱭᱟᱜ ᱠᱟᱱ, ᱦᱚᱲ ᱢᱟ ᱚᱠᱚᱭ ᱦᱚᱸ ᱵᱟᱠᱚ ᱥᱩᱨᱩᱜ ᱠᱟᱱᱟ ᱵᱚᱛᱚᱨ ᱛᱮ᱾ ᱦᱮᱸ᱾ ᱯᱳᱭᱞᱳ ᱡᱚᱠᱷᱚᱱ ᱫᱷᱟᱹᱨᱛᱤ ᱨᱮ ᱢᱟᱹᱱᱢᱤ ᱠᱚ ᱜᱩᱡᱩᱜ ᱠᱟᱱᱟ, ᱚᱸᱰᱮ ᱚᱠᱚᱭ ᱥᱩᱨᱩᱜ ᱟᱭ? ᱦᱮᱸ, ᱵᱟᱝᱠᱷᱟᱱ ᱚᱠᱚᱭᱮ ᱥᱩᱨᱩᱜᱼᱟ? ᱯᱟᱞᱮᱱ ᱤᱧ ᱦᱚᱧ ᱜᱩᱡᱩᱜ᱾ ᱦᱮᱸ, ᱜᱚᱡ ᱫᱚ ᱟᱹᱰᱤ ᱵᱚᱛᱚᱨᱟᱱ ᱜᱮᱭᱟ᱾ ᱚᱠᱚᱭ ᱦᱚᱸ ᱵᱟᱠᱚ ᱥᱩᱨᱩᱜ ᱠᱟᱱᱟ᱾ ᱟᱪᱪᱷᱟ, ᱟᱪᱪᱷᱟ᱾ ᱟᱫᱚ ᱩᱱᱨᱮ ᱩᱱᱤ ᱡᱟᱦᱟᱸᱭ ᱨᱟᱺᱰᱤᱭᱮᱱ ᱫᱚᱭ, ᱩᱱᱤ ᱦᱟᱸᱜ ᱪᱮᱫ ᱞᱮᱠᱟᱭ ᱨᱟᱜ ᱞᱮᱫ ᱛᱟᱦᱮᱸ ᱠᱟᱱᱟ? ᱚᱱᱟ ᱯᱚᱨᱮ ᱠᱟᱹᱴᱤᱡ ᱵᱚᱱ ᱟᱛᱮᱱ ᱧᱚᱜ ᱞᱮᱜᱮ, ᱦᱳᱭ᱾ ᱤᱦᱟ ᱦᱟ ᱜᱚ ᱪᱟᱸᱫᱚ ᱵᱚᱸᱜᱟ᱾ ᱤᱱᱩᱱᱟ ᱢᱟᱨᱟᱜᱤᱭᱟ ᱫᱮᱫᱤ᱾ ᱨᱟᱜ ᱨᱟᱜ ᱛᱮᱜᱮ ᱦᱮᱸ᱾ ᱩᱱᱤᱭᱟᱜ ᱫᱤᱱ ᱯᱟᱨᱚᱢᱚᱜ ᱠᱟᱱᱟ᱾ ᱢᱤᱫ ᱫᱤᱱ ᱯᱟᱨᱚᱢ, ᱟᱪᱪᱷᱟ᱾ ᱵᱟᱨ ᱥᱤᱧ ᱯᱟᱨᱚᱢᱮᱱᱟ, ᱯᱮ ᱢᱟᱦᱟ ᱠᱷᱟᱱ ᱜᱮ ᱜᱚᱡ ᱟᱠᱟᱱ ᱢᱩᱨᱢᱩ ᱦᱚᱲ ᱫᱚ ᱰᱷᱟᱱ ᱰᱷᱟᱱᱮ ᱥᱚᱜ ᱠᱟᱱᱟ᱾ ᱟᱪᱪᱷᱟ, ᱟᱪᱪᱷᱟ᱾ ᱟᱫᱚ ᱟᱯᱩᱧ ᱰᱷᱟᱱ ᱰᱷᱟᱱᱮ ᱥᱚᱜ ᱠᱟᱱ ᱠᱷᱟᱱ ᱦᱮᱸ᱾ ᱢᱟᱨᱟᱝ ᱵᱩᱨᱩᱭ ᱫᱤᱥᱟᱹ ᱠᱮᱫᱟ, ᱱᱩᱠᱩ ᱫᱚ ᱡᱟᱦᱟᱸ ᱞᱮᱠᱟ ᱛᱮᱜᱮ ᱩᱫᱽᱫᱷᱟᱨ ᱠᱚ ᱦᱩᱭᱩᱜᱼᱟ, ᱟᱨ ᱵᱟᱠᱷᱟᱱ ᱪᱤᱠᱟᱹ ᱛᱮᱠᱚ ᱛᱟᱦᱮᱱᱟ? ᱥᱟᱹᱨᱤ ᱜᱮᱛᱚ᱾ ᱜᱚᱡ ᱦᱚᱲᱮ ᱥᱚ ᱞᱮᱱᱠᱷᱟᱱ ᱚᱸᱰᱮ ᱠᱤ ᱦᱚᱲ ᱠᱚ ᱛᱟᱦᱮᱸ ᱫᱟᱲᱮᱭᱟᱜᱼᱟ? ᱚᱦᱚ ᱜᱮᱢ ᱛᱟᱦᱮᱸ ᱠᱚᱜᱼᱟ᱾ ᱛᱚ ᱚᱱᱟᱛᱮ ᱢᱟᱨᱟᱝ ᱵᱩᱨᱩ ᱫᱚ ᱢᱟᱹᱱᱢᱤ ᱡᱤᱣᱤ ᱛᱮ ᱦᱮᱡ ᱮᱱᱟ᱾ ᱦᱮᱸ᱾ ᱟᱨ ᱩᱱᱠᱩᱭ ᱢᱮᱛᱟ ᱠᱚ ᱠᱟᱱᱟ ᱡᱮ ᱢᱚᱲᱟ ᱫᱚ ᱨᱟᱯᱟᱜ ᱦᱩᱭᱩᱜᱼᱟ᱾ ᱟᱫᱚ ᱢᱟᱨᱟᱝ ᱵᱩᱨᱩ ᱢᱟᱹᱱᱢᱤ ᱡᱤᱣᱤ ᱛᱮ ᱦᱮᱡ ᱠᱟᱛᱮ ᱦᱮᱸ᱾ ᱢᱮᱛᱟ, "ᱮᱜᱳ, ᱟᱢᱤᱡ ᱪᱷᱟᱛᱟ ᱫᱟᱨᱮ ᱫᱚᱭ ᱜᱚᱡ ᱟᱠᱟᱱᱟ, ᱨᱟᱯᱟᱜ ᱜᱮᱯᱮ, ᱵᱟᱠᱷᱟᱱ ᱚᱦᱚ ᱯᱮ ᱛᱟᱦᱮᱸ ᱠᱚᱜᱼᱟ, ᱥᱮᱭᱟ ᱜᱮ ᱥᱚᱣᱟᱭ᱾" ᱚ᱾ ᱟᱫᱚ ᱩᱱ ᱥᱚᱢᱚᱭ ᱤᱫᱟᱹᱱ ᱥᱤᱝ ᱢᱟᱫᱟᱱ ᱥᱤᱝ ᱩᱱᱠᱤᱱ ᱢᱟᱨᱟᱝ ᱵᱩᱨᱩᱣᱟᱜ ᱜᱚᱲᱚ ᱥᱚᱯᱚᱦᱚᱫ ᱛᱮ ᱦᱮᱸ᱾ ᱢᱚᱲᱟ ᱫᱚᱠᱤᱱ ᱨᱟᱯᱟᱜ ᱠᱮᱫᱮᱭᱟ᱾ ᱟᱪᱪᱷᱟ᱾ ᱟᱪᱪᱷᱟ᱾ ᱢᱮᱱᱠᱷᱟᱱ ᱟᱭᱳ ᱦᱚᱲ ᱫᱚ ᱱᱩᱱᱟᱹᱜ ᱮ ᱫᱩᱠᱷᱟᱹ ᱞᱮᱱ ᱫᱚ ᱢᱚᱲᱟ ᱨᱟᱯᱟᱜ ᱦᱚᱸ ᱵᱟᱭ ᱪᱟᱞᱟᱣ ᱞᱮᱱᱟ᱾ ᱚ᱾ ᱟᱫᱚ ᱩᱱ ᱥᱚᱢᱚᱭ ᱡᱟᱦᱟᱸ ᱨᱮ ᱩᱱᱤ ᱢᱩᱨᱢᱩ ᱦᱚᱲ ᱠᱚ ᱜᱚᱡ ᱨᱟᱯᱟᱜ ᱞᱮᱫᱮ ᱫᱚ, ᱚᱸᱰᱮ ᱢᱤᱫᱴᱟᱝ ᱢᱟᱫ ᱫᱟᱨᱮ ᱞᱮᱱ ᱛᱟᱦᱮᱸ ᱠᱟᱱᱟ᱾ ᱟᱪᱪᱷᱟ, ᱢᱟᱫ ᱫᱟᱨᱮ ᱞᱮᱱᱟ᱾ ᱟᱫᱚ ᱢᱟᱫ ᱫᱟᱨᱮ ᱮᱱ ᱠᱷᱟᱱ ᱦᱮᱸ᱾ ᱟᱫᱚ ᱚᱸᱰᱮ ᱢᱟ ᱱᱟᱦᱟᱜ ᱩᱱᱤᱭᱟᱜ ᱟᱛᱢᱟ ᱟᱹᱪᱩᱨ ᱵᱤᱦᱩᱨᱚᱜ ᱠᱟᱱᱟ᱾ ᱚ᱾ ᱡᱟᱝ ᱵᱟᱦᱟ ᱚᱸᱰᱮ ᱜᱮ ᱢᱮᱱᱟᱜᱼᱟ᱾ ᱦᱮᱸ᱾ ᱢᱟᱱᱮ ᱵᱚᱦᱚᱜ ᱨᱮᱱᱟᱜ ᱡᱟᱝ ᱫᱚ ᱱᱚᱝᱠᱟᱱᱟᱜ ᱡᱤᱱᱤᱥ ᱠᱟᱱᱟ, ᱦᱮᱸ᱾ ᱡᱟᱦᱟᱸ ᱫᱚ ᱨᱚᱝᱜᱚ ᱠᱟᱛᱮ ᱦᱚᱸ ᱵᱟᱝ ᱨᱚᱝᱜᱚᱜᱼᱟ, ᱡᱟᱦᱟᱸ ᱫᱚ ᱛᱚᱨᱚᱡ ᱠᱟᱛᱮ ᱦᱚᱸ ᱵᱟᱝ ᱛᱚᱨᱚᱡᱚᱜᱼᱟ᱾ ᱟᱪᱪᱷᱟ, ᱟᱪᱪᱷᱟ᱾ ᱟᱫᱚ ᱩᱱᱤ ᱡᱟᱦᱟᱸᱭ ᱢᱩᱨᱢᱩ ᱴᱷᱟᱹᱠᱩᱨᱮ ᱜᱚᱡ ᱮᱱ ᱫᱚ, ᱦᱟᱥᱟ ᱦᱚᱲᱢᱚ ᱢᱟ ᱥᱟᱨᱟ ᱥᱮᱸᱜᱮᱞ ᱨᱮ ᱞᱚ ᱛᱚᱨᱚᱡ ᱮᱱ ᱛᱟᱭᱟ᱾ ᱦᱮᱸ, ᱥᱟᱹᱨᱤ ᱜᱮᱛᱚ᱾ ᱫᱟᱜ ᱢᱟᱭᱟᱢ ᱢᱟ ᱟᱹᱛᱩ ᱟᱸᱡᱮᱫ ᱮᱱ ᱛᱟᱭᱟ᱾ ᱦᱚᱸ᱾ ᱢᱮᱱᱠᱷᱟᱱ ᱡᱟᱦᱟᱸ ᱦᱚᱭ ᱡᱤᱣᱤ, ᱚᱱᱟ ᱦᱚᱭ ᱡᱤᱣᱤ ᱫᱚ ᱦᱮᱸ᱾ ᱥᱮᱸᱜᱮᱞ ᱛᱮᱦᱚᱸ ᱵᱟᱝ ᱞᱚᱜᱼᱟ, ᱟᱪᱪᱷᱟ᱾ ᱦᱟᱥᱟ ᱛᱮᱦᱚᱸ ᱵᱟᱝ ᱛᱚᱯᱟᱜᱼᱟ᱾ ᱚᱱᱟ ᱡᱤᱣᱤ ᱫᱚ ᱚᱱᱮ ᱡᱟᱦᱟᱸ ᱨᱮ ᱡᱟᱝ ᱛᱮᱫ ᱥᱟᱨᱮᱡ ᱟᱠᱟᱱ, ᱟᱫᱚ ᱚᱸᱰᱮ ᱜᱮ ᱜᱩᱨᱟᱹ ᱯᱷᱮᱨᱟᱜ ᱠᱟᱱᱟ᱾ ᱟᱪᱪᱷᱟ᱾ ᱟᱫᱚ ᱩᱱᱨᱮ ᱩᱱᱤ ᱪᱮᱫ ᱞᱮᱠᱟᱭ ᱨᱟᱜ ᱞᱮᱫᱟ? ᱮ ᱵᱟᱹᱵᱩ, ᱢᱟᱨᱟᱝ ᱵᱟᱹᱵᱩ, ᱮ ᱵᱟᱹᱵᱩ, ᱦᱚᱯᱚᱱ ᱵᱟᱹᱵᱩ ᱭᱟ᱾ ᱤᱧ ᱫᱚ ᱵᱟᱹᱵᱩᱭᱟ, ᱫᱟᱜ ᱫᱤᱥᱚᱢ ᱠᱷᱚᱱ, ᱫᱟᱜ ᱫᱤᱥᱚᱢ ᱠᱷᱚᱱ ᱩᱢᱮ ᱟᱹᱜᱩᱭ ᱵᱤᱱ᱾ ᱟᱪᱪᱷᱟ, ᱟᱪᱪᱷᱟ, ᱟᱪᱪᱷᱟ᱾ ᱟᱫᱚ ᱱᱟᱜ ᱚᱸᱰᱮ ᱡᱟᱦᱟᱸ ᱨᱮ ᱢᱩᱨᱢᱩ ᱦᱚᱲ ᱠᱚ ᱨᱟᱯᱟᱜ ᱞᱮᱫᱮᱭᱟ, ᱡᱟᱦᱟᱸ ᱨᱮ ᱡᱟᱝ ᱛᱮᱫ ᱛᱟᱦᱮᱸ ᱠᱟᱱ ᱜᱮ ᱛᱟᱭᱟ, ᱚᱸᱰᱮ ᱜᱮ ᱢᱤᱫᱴᱟᱝ ᱚᱱᱟ ᱡᱟᱝ ᱠᱷᱚᱱ ᱜᱮ ᱢᱟᱫ ᱫᱚ ᱫᱟᱨᱮ ᱞᱮᱱ ᱛᱟᱭᱟ᱾ ᱟᱪᱪᱷᱟ, ᱡᱟᱝ ᱠᱷᱚᱱ ᱫᱟᱨᱮ ᱞᱮᱱᱟ᱾ ᱟᱫᱚ ᱢᱟᱫ ᱠᱷᱟᱱ ᱦᱮᱸ᱾ ᱩᱱᱠᱤᱱ ᱜᱤᱫᱽᱨᱟᱹ ᱫᱚ ᱚᱱᱟ ᱢᱟᱫ ᱫᱟᱨᱮ ᱠᱤᱱ ᱰᱩᱞᱟᱹᱣ ᱠᱮᱫ ᱛᱮ, ᱵᱟᱨ ᱜᱟᱹᱴ ᱠᱤᱱ ᱜᱟᱹᱰᱤᱡ ᱠᱮᱫ ᱛᱮ, ᱟᱫᱚ ᱠᱤᱱ ᱪᱟᱞᱟᱜ ᱠᱟᱱᱟ ᱫᱟᱜ ᱫᱤᱥᱚᱢ ᱛᱮ᱾ ᱟᱪᱪᱷᱟ, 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 ᱟᱪᱪᱷᱟ᱾ ᱟᱫᱚ ᱠᱤᱱ ᱪᱟᱞᱟᱜ ᱠᱟᱱ ᱠᱷᱟᱱ, ᱩᱱᱨᱮ ᱜᱟᱛᱮ ᱠᱚ ᱢᱮᱛᱟ ᱠᱤᱱ ᱠᱟᱱᱟ, "ᱵᱮᱴᱟ, ᱱᱚᱣᱟ ᱢᱮᱲᱦᱮᱫ ᱥᱟᱠᱚᱢ ᱤᱫᱤ ᱛᱚᱨᱟᱭ ᱵᱤᱱ᱾ ᱪᱮᱫᱟᱜ ᱥᱮ ᱟᱯᱩᱢ ᱡᱚᱠᱷᱚᱱᱮ ᱵᱟᱯᱞᱟ ᱞᱤᱫᱤᱧᱟ, ᱠᱤᱭᱟᱹ ᱥᱤᱸᱫᱩᱨ ᱛᱮ ᱵᱩᱫᱽᱫᱷᱤ ᱞᱤᱫᱤᱧᱟᱭ, ᱟᱨ ᱥᱟᱶᱛᱟ ᱛᱟᱞᱟᱨᱮ ᱛᱚᱞ ᱫᱚᱦᱚ ᱞᱟᱹᱜᱤᱫ ᱛᱮ ᱞᱮᱸᱜᱟ ᱛᱤᱨᱮ ᱢᱮᱲᱦᱮᱫ ᱥᱟᱠᱚᱢ ᱦᱚᱨᱚᱜ ᱟᱹᱫᱤᱧ ᱛᱟᱦᱮᱸᱫ᱾ ᱟᱪᱪᱷᱟ᱾ ᱟᱯᱩᱢᱮ ᱜᱚᱡ ᱮᱱᱟ, ᱜᱩᱨ ᱮᱱᱟᱭ᱾ ᱦᱮᱸ᱾ ᱠᱤᱭᱟᱹ ᱥᱤᱸᱫᱩᱨ ᱢᱟ ᱦᱚᱭᱛᱮ ᱚᱴᱟᱝ ᱮᱱ, ᱛᱚ ᱢᱮᱱᱠᱷᱟᱱ ᱤᱧᱟᱹᱜ ᱞᱮᱸᱜᱟ ᱛᱤ ᱨᱮᱱᱟᱜ ᱢᱮᱲᱦᱮᱫ ᱥᱟᱠᱚᱢ ᱫᱚ ᱤᱧᱟᱹᱜ ᱛᱤᱨᱮ ᱵᱟᱭ ᱥᱚᱵᱷᱟᱜ ᱠᱟᱱᱟ᱾ ᱱᱚᱣᱟ ᱤᱫᱤ ᱵᱤᱱ, ᱟᱯᱩᱢ ᱵᱤᱱ ᱧᱟᱢᱮ ᱠᱷᱟᱱ ᱪᱟᱞ ᱠᱟᱛᱟᱭ ᱵᱤᱱ᱾" ᱟᱪᱪᱷᱟ᱾ ᱚᱱᱟ ᱛᱮᱜᱮ ᱟᱯᱩᱧ, ᱦᱚᱸ, ᱩᱱᱠᱤᱱ ᱤᱫᱟᱹᱱ ᱥᱤᱝ ᱢᱟᱫᱟᱱ ᱥᱤᱝ ᱫᱚ ᱵᱟᱵᱟ ᱥᱚᱥᱟᱱ ᱨᱮᱱᱟᱜ ᱢᱟᱫ ᱰᱩᱜᱽᱞᱤ ᱜᱚᱜ ᱠᱟᱛᱮ, ᱟᱭᱳᱣᱟᱜ ᱞᱮᱸᱜᱟ ᱛᱤ ᱨᱮᱱᱟᱜ ᱢᱮᱲᱦᱮᱫ ᱥᱟᱠᱚᱢ ᱴᱷᱮᱢᱟ ᱠᱟᱛᱮ, ᱦᱮᱸ, ᱛᱟᱲᱟᱢ ᱞᱮᱫᱟ ᱠᱤᱱ ᱫᱟᱜ ᱫᱤᱥᱚᱢ ᱛᱮ᱾ ᱫᱟᱜ ᱫᱤᱥᱚᱢ ᱛᱮ᱾ ᱦᱚᱸ᱾ ᱵᱟᱫᱚ ᱵᱟᱝᱟ ᱫᱚ ᱛᱮᱨᱮᱞᱮ ᱫᱩᱫᱩᱨᱮ, ᱤ ᱵᱟᱵᱟ ᱫᱚ ᱞᱟᱝᱟ ᱫᱚ ᱚᱰᱚᱠᱟᱭ᱾ ᱤ ᱵᱟᱫᱚ ᱵᱟᱫᱚ ᱫᱟᱜ ᱫᱤᱥᱚᱢ ᱠᱷᱚᱱ, ᱤ ᱵᱟᱵᱟ ᱫᱚ ᱞᱟᱝᱟ ᱰᱩᱢᱮᱱ ᱟᱹᱜᱩᱭᱮ᱾ ᱦᱳᱭ᱾ ᱟᱫᱚ ᱱᱚᱝᱠᱟ ᱡᱚᱠᱷᱚᱱ ᱠᱤᱱ ᱨᱟᱜ ᱮᱫᱟ ᱟᱨ ᱠᱤᱱ ᱛᱟᱲᱟᱢ ᱟᱠᱟᱫᱟ, ᱛᱟᱲᱟᱢ ᱛᱟᱲᱟᱢ ᱛᱮ ᱦᱟᱱᱮ ᱠᱤᱱ ᱪᱟᱞᱟᱣ ᱞᱮᱱᱟ ᱥᱟᱦᱟᱨ ᱵᱮᱰᱟ, ᱡᱟᱦᱟᱸ ᱥᱟᱦᱟᱨ ᱵᱮᱰᱟ ᱨᱮ ᱩᱱᱠᱩ ᱥᱤᱠᱟᱹᱨᱤᱭᱟᱹ ᱠᱚᱲᱟ ᱠᱚ, ᱦᱮᱸ, ᱢᱩᱨᱩᱢ ᱮᱸᱜᱟ ᱠᱚ ᱡᱚᱢ ᱞᱮᱫᱮᱭᱟ᱾ ᱟᱪᱪᱷᱟ᱾ ᱟᱫᱚ ᱢᱩᱨᱩᱢ ᱮᱸᱜᱟ ᱠᱚ ᱡᱚᱢ ᱞᱮᱫᱮ ᱠᱷᱟᱱ, ᱢᱩᱨᱩᱢ ᱮᱸᱜᱟ ᱡᱚᱢ ᱜᱷᱟᱹᱲᱤᱡ ᱩᱱᱤ ᱦᱚᱯᱚᱱ ᱛᱮᱫ ᱫᱚ ᱚᱱᱟ ᱡᱤᱞ ᱵᱟᱝ ᱡᱚᱢ ᱠᱟᱛᱮ ᱦᱟᱹᱠᱩᱭ ᱡᱚᱢ᱾ ᱟᱪᱪᱷᱟ᱾ ᱟᱨ ᱚᱱᱟ ᱡᱤᱞ ᱡᱟᱝ ᱫᱚ ᱵᱩᱱᱩᱢ ᱵᱷᱩᱜᱟᱹᱜ ᱨᱮᱭ ᱥᱟᱢᱵᱟᱣ ᱞᱮᱫᱟ᱾ ᱟᱪᱪᱷᱟ᱾ ᱟᱨ ᱦᱟᱹᱱᱠᱩ ᱥᱮᱸᱫᱽᱨᱟ ᱠᱚᱲᱟ ᱠᱚᱫᱚ ᱛᱟᱨᱟ ᱯᱟᱛᱲᱟ ᱨᱮ ᱡᱤᱞ ᱠᱚ ᱡᱚᱢ ᱞᱮᱫᱟ, ᱡᱟᱦᱟᱸ ᱫᱚ ᱵᱤᱱ ᱥᱟᱥᱟᱝ ᱵᱤᱱ ᱵᱩᱞᱩᱝ ᱛᱮᱠᱚ ᱩᱛᱩ ᱞᱮᱫ ᱛᱟᱦᱮᱸ ᱠᱟᱱᱟ᱾ ᱟᱪᱪᱷᱟ, ᱟᱪᱪᱷᱟ, ᱟᱨ ᱟᱪᱪᱷᱟ᱾ ᱢᱩᱨᱢᱩ ᱴᱷᱟᱹᱠᱩᱨ ᱫᱚ, ᱦᱮᱸ, ᱠᱟᱨᱟᱢ ᱥᱟᱠᱟᱢ ᱨᱮ ᱚᱱᱟ ᱦᱟᱹᱠᱩ ᱨᱟᱯᱟᱜ ᱯᱚᱴᱞᱟ ᱞᱮᱸᱜᱟ ᱛᱤ ᱛᱮᱭ ᱡᱚᱢ ᱞᱮᱫ ᱛᱟᱦᱮᱸ ᱠᱟᱱᱟ᱾ ᱟᱫᱚ ᱚᱱᱠᱟ ᱩᱱᱠᱤᱱ ᱢᱩᱨᱢᱩ ᱴᱷᱟᱹᱠᱩᱨ ᱨᱮᱱ ᱦᱚᱯᱚᱱ ᱜᱮᱠᱤᱱ ᱪᱟᱞᱟᱜ ᱠᱟᱱᱟ᱾ ᱟᱫᱚ ᱦᱟᱹᱱᱤ ᱡᱟᱦᱟᱸᱭ ᱵᱩᱨᱩ ᱵᱮᱸᱜᱟ, ᱡᱟᱦᱟᱸᱭ ᱚᱸᱰᱮ ᱠᱚ ᱡᱚᱢ ᱞᱮᱫᱮ ᱫᱚ, ᱟᱨ ᱡᱟᱦᱟᱸᱭᱟᱜ ᱡᱤᱞ ᱡᱟᱝ ᱚᱱᱟ ᱵᱩᱱᱩᱢ ᱵᱷᱩᱜᱟᱹᱜ ᱨᱮ ᱢᱩᱨᱢᱩ ᱴᱷᱟᱹᱠᱩᱨ ᱥᱟᱢᱵᱟᱣ ᱞᱮᱫ ᱫᱚ, ᱦᱮᱸ᱾ ᱟᱫᱚ ᱩᱱᱤ ᱵᱩᱨᱩ ᱵᱮᱸᱜᱟ ᱦᱟᱸᱜ ᱮ ᱨᱟᱜ ᱮᱫᱟ᱾ ᱟᱪᱪᱷᱟ᱾ ᱤᱫᱟᱱᱟ ᱜᱚᱲᱚᱢ, ᱜᱚᱲᱚᱢ ᱟᱱᱟ ᱜᱚᱲᱚᱢ᱾ ᱢᱩᱨᱢᱩ ᱦᱚᱲᱟ ᱜᱚᱛᱨᱚ ᱜᱚᱲᱚᱢ ᱪᱟᱯᱟ ᱵᱟᱦᱟ ᱜᱚᱲᱚᱢᱤ᱾ ᱤᱧ ᱜᱚᱲᱚᱢ ᱤᱫᱤ ᱫᱚᱨᱧᱟᱢᱤ᱾ ᱟᱪᱪᱷᱟ᱾ ᱟᱫᱚ ᱩᱱ ᱥᱚᱢᱚᱭ ᱦᱮᱞᱳ᱾ ᱧᱮᱞ ᱠᱮᱫᱟ ᱠᱤᱱ, ᱚᱱᱟ ᱵᱩᱱᱩᱢ ᱨᱟᱹᱯᱩᱫ ᱟᱠᱟᱱᱟ᱾ ᱟᱪᱪᱷᱟ, ᱚᱸᱰᱮ ᱠᱷᱚᱱ ᱥᱩᱱᱩᱢ ᱡᱷᱟᱨᱱᱟᱜ ᱠᱟᱱᱟ᱾ ᱦᱮᱸ᱾ ᱩᱱ ᱥᱚᱢᱚᱭ ᱧᱮᱞ ᱠᱮᱫᱟ ᱠᱤᱱ, ᱚᱱᱟ ᱵᱩᱱᱩᱢ ᱪᱮᱛᱟᱱ ᱨᱮ ᱪᱟᱢᱯᱟ ᱵᱟᱦᱟ ᱟᱠᱟᱱᱟ, ᱟᱹᱰᱤ ᱴᱚᱥᱚᱠ ᱧᱮᱞᱚᱜ ᱠᱟᱱᱟ᱾ ᱟᱪᱪᱷᱟ, ᱠᱷᱟᱱ ᱟᱪᱪᱷᱟ᱾ ᱠᱤᱱ ᱤᱫᱟᱹᱱ ᱥᱤᱝ ᱢᱟᱫᱟᱱ ᱥᱤᱝ ᱫᱚ, ᱦᱮᱸ, ᱚᱱᱟ ᱥᱟᱨᱡᱚᱢ ᱥᱟᱠᱟᱢ ᱦᱮᱴᱮᱡ ᱠᱟᱛᱮ, ᱵᱩᱱᱩᱢ ᱨᱮᱱᱟᱜ ᱥᱩᱱᱩᱢ ᱵᱷᱩᱨᱟᱹᱜ ᱠᱟᱛᱮ, ᱚᱱᱟ ᱜᱚᱜ ᱟᱠᱟᱱ ᱢᱟᱫ ᱴᱷᱚᱸᱜᱟ ᱨᱮᱠᱤᱱ ᱫᱩᱞ ᱯᱮᱨᱮᱡ ᱠᱮᱫᱟ᱾ ᱟᱨ ᱪᱟᱢᱯᱟ ᱵᱟᱦᱟ ᱫᱟᱨᱮ ᱵᱩᱴᱟᱹ ᱨᱮᱠᱤᱱ ᱜᱚᱫ ᱠᱮᱫ ᱠᱷᱟᱱ ᱜᱮ ᱢᱤᱫᱴᱟᱝ ᱪᱟᱢᱯᱟ ᱵᱟᱦᱟ ᱫᱚ ᱴᱮᱣᱮᱡ ᱠᱟᱛᱮ ᱧᱩᱨᱩᱭᱮᱱᱟ᱾ ᱟᱪᱪᱷᱟ, ᱟᱪᱪᱷᱟ᱾ ᱟᱫᱚ ᱚᱱᱟ ᱪᱟᱢᱯᱟ ᱵᱟᱦᱟ ᱠᱤᱱ ᱦᱟᱞᱟᱝ ᱠᱮᱫ ᱛᱮ, ᱦᱮᱸ, ᱚᱱᱟ ᱢᱟᱫ ᱴᱷᱚᱸᱜᱟ ᱨᱮᱠᱤᱱ ᱥᱟᱢᱵᱟᱣ ᱠᱮᱫ ᱛᱮ, ᱟᱫᱚ ᱠᱤᱱ ᱛᱟᱲᱟᱢ ᱠᱮᱫᱟ᱾ ᱛᱟᱲᱟᱢ ᱛᱟᱲᱟᱢ ᱛᱮ ᱟᱫᱚ ᱱᱟᱦᱟᱜ ᱟᱹᱰᱤ ᱥᱟᱺᱜᱤᱧ ᱠᱤᱱ ᱪᱟᱞᱟᱣ ᱮᱱᱟ᱾ ᱟᱹᱰᱤ ᱥᱟᱺᱜᱤᱧ ᱨᱮ ᱧᱟᱢ ᱠᱮᱫᱟ ᱠᱤᱱ ᱫᱟᱜ᱾ ᱫᱟᱜ ᱠᱤᱱ ᱧᱟᱢ ᱠᱮᱜᱼᱟ᱾ ᱟᱫᱚ ᱫᱟᱜ ᱠᱷᱟᱱ ᱩᱱᱠᱤᱱ ᱢᱟᱠᱤᱱ ᱵᱚᱛᱚᱨᱚᱜ ᱠᱟᱱ, ᱪᱮᱫ ᱞᱮᱠᱟ ᱠᱤᱱ ᱛᱩᱯᱩᱱᱟ? ᱦᱳᱭ᱾ ᱟᱫᱚ ᱩᱱ ᱥᱚᱢᱚᱭ ᱵᱚᱸᱜᱟ ᱵᱩᱨᱩ ᱠᱤᱱ ᱠᱷᱚᱡ ᱠᱚᱣᱟ᱾ ᱟᱪᱪᱷᱟ, ᱟᱫᱚ ᱱᱟᱦᱟᱜ ᱪᱮᱫ ᱞᱮᱠᱟ ᱠᱤᱱ ᱠᱷᱚᱡᱮᱫ ᱠᱚᱣᱟ? ᱦᱳᱭ, ᱦᱳᱭ, ᱠᱟᱹᱴᱤᱡ ᱵᱚᱱ ᱟᱸᱡᱚᱢᱟᱜ ᱜᱮ᱾ ᱦᱳᱭ, ᱚᱱᱟ ᱯᱚᱨᱮ ᱠᱟᱹᱴᱤᱡ ᱵᱚᱱ ᱟᱛᱮᱱ ᱧᱚᱜ ᱞᱮᱜᱮ, ᱦᱳᱭ᱾ ᱯᱩᱨᱤ, ᱯᱩᱨᱤ ᱢᱟ ᱥᱚᱨᱚᱜᱚ ᱯᱩᱨᱤ, ᱯᱩᱨᱤ, ᱯᱩᱨᱤ ᱢᱟ ᱢᱚᱧᱚ ᱯᱩᱨᱤ, ᱯᱩᱨᱤ, ᱯᱩᱨᱤ ᱢᱟ ᱯᱟᱛᱟᱞ ᱯᱩᱨᱤ ᱫᱚ᱾ ᱯᱩᱨᱤ, ᱯᱩᱨᱤ ᱢᱟ ᱥᱚᱨᱚᱜᱚ ᱯᱩᱨᱤ, ᱯᱩᱨᱤ, ᱯᱩᱨᱤ ᱢᱟ ᱢᱚᱧᱚ ᱯᱩᱨᱤ, ᱯᱩᱨᱤ, ᱟᱫᱚ ᱨᱮ ᱥᱮᱨᱢᱟ ᱯᱩᱨᱤ ᱠᱷᱚᱱ ᱦᱮᱸ᱾ ᱢᱟᱨᱟᱝ ᱵᱩᱨᱩᱭ ᱟᱬᱜᱚᱭᱮᱱᱟ᱾ ᱟᱫᱚ ᱢᱟᱨᱟᱝ ᱵᱩᱨᱩ ᱢᱟ ᱦᱚᱭ ᱡᱤᱣᱤ ᱦᱚᱭ ᱦᱚᱲᱢᱚ ᱵᱚᱸᱜᱟ ᱠᱟᱱᱟᱭ᱾ ᱢᱮᱱᱠᱷᱟᱱ ᱠᱤ ᱤᱫᱟᱹᱱ ᱥᱤᱝ ᱢᱟᱫᱟᱱ ᱥᱤᱝ ᱥᱟᱞᱟᱜ ᱨᱚᱯᱚᱲ ᱦᱩᱭᱩᱜ ᱠᱷᱟᱱ ᱢᱟᱹᱱᱢᱤᱭᱟᱜ ᱨᱩᱯ ᱫᱷᱟᱨᱚᱱ ᱦᱩᱭᱩᱜ ᱛᱟᱭᱟ᱾ ᱚᱱᱟᱛᱮ ᱢᱟᱹᱱᱢᱤᱭᱟᱜ ᱨᱩᱯ ᱥᱟᱵ ᱠᱟᱛᱮ ᱚᱱᱟ ᱫᱟᱜ ᱜᱷᱟᱴ ᱨᱮᱭ ᱥᱤᱫᱷᱚᱭᱮᱱᱟ᱾ ᱟᱪᱪᱷᱟ, ᱥᱤᱫᱷᱚᱭᱮᱱᱟᱭ᱾ ᱟᱫᱚ ᱩᱱᱨᱮ ᱱᱩᱠᱤᱱ ᱠᱤᱱ ᱧᱮᱞ ᱧᱟᱢ ᱠᱮᱫᱮᱭᱟ᱾ ᱦᱮᱸ᱾ ᱥᱮᱱ ᱠᱟᱛᱮ ᱠᱤᱱ ᱡᱚᱦᱟᱨ ᱟᱫᱮᱭᱟ᱾ ᱟᱫᱚᱭ ᱠᱩᱞᱤᱭᱮᱫ ᱠᱤᱱᱟ, "ᱦᱮᱸ ᱵᱟᱪᱷᱟ, ᱟᱹᱵᱤᱱ ᱫᱚᱵᱤᱱ ᱚᱠᱚᱭ ᱠᱟᱱᱟ?" ᱥᱟᱹᱨᱤ ᱜᱮᱛᱚ᱾ ᱟᱨ ᱱᱚᱰᱮ ᱫᱚ ᱪᱮᱫ ᱪᱤᱠᱟᱹ ᱵᱤᱱ ᱦᱮᱡ ᱟᱠᱟᱱᱟ? ᱪᱮᱫ ᱵᱤᱱ ᱧᱟᱢ ᱠᱟᱱᱟ? ᱩᱱᱨᱮ ᱤᱫᱟᱹᱱ ᱥᱤᱝ ᱢᱟᱫᱟᱱ ᱥᱤᱝ ᱠᱤᱱ ᱢᱮᱱᱫᱟ, "ᱮ ᱴᱷᱟᱹᱠᱩᱨ, ᱦᱮᱸ᱾ ᱮ ᱯᱨᱚᱵᱷᱩ, ᱱᱚᱣᱟ ᱢᱚᱧᱪᱚᱯᱩᱨᱤ ᱨᱮ ᱪᱤᱞᱤ ᱦᱚᱲ ᱜᱩᱡᱩᱜᱼᱟ, ᱟᱹᱯᱩᱧ ᱜᱮ ᱞᱟᱦᱟᱭ ᱜᱚᱡ ᱟᱠᱟᱱᱟ᱾ ᱛᱚ ᱢᱮᱱᱠᱷᱟᱱ ᱟᱹᱯᱩᱧ ᱡᱟᱦᱟᱸ ᱨᱮᱞᱤᱧ ᱨᱟᱯᱟᱜ ᱞᱮᱫᱮᱭᱟ, ᱚᱸᱰᱮ ᱠᱷᱚᱱ ᱢᱤᱫ ᱢᱟᱫ ᱫᱟᱨᱮᱭᱮᱱᱟ᱾ ᱚᱱᱟ ᱢᱟᱫ ᱫᱟᱨᱮ ᱫᱤᱱᱟᱹᱢ ᱜᱮ ᱥᱟᱰᱮᱭᱟ, 'ᱮ ᱵᱟᱹᱵᱩ, ᱢᱟᱨᱟᱝ ᱵᱟᱹᱵᱩ, ᱮ ᱵᱟᱹᱵᱩ, ᱦᱚᱯᱚᱱ ᱵᱟᱹᱵᱩ, ᱤᱧ ᱫᱚ ᱵᱟᱹᱵᱩ ᱫᱟᱜ ᱫᱤᱥᱚᱢ ᱠᱷᱚᱱ ᱩᱢᱮ ᱟᱹᱜᱩᱧ ᱵᱤᱱ।'" ᱟᱪᱪᱷᱟ, ᱟᱪᱪᱷᱟ᱾ ᱚᱱᱟ ᱛᱮᱜᱮ ᱴᱷᱟᱹᱠᱩᱨ, ᱟᱹᱯᱩᱧᱟᱜ ᱚᱱᱟ ᱢᱚᱲᱟ ᱥᱟᱥᱚᱱ ᱠᱷᱚᱱ ᱚᱱᱟ ᱢᱟᱫ ᱫᱟᱨᱮ ᱞᱮᱱ ᱫᱚ, ᱚᱱᱟ ᱞᱮᱣᱮᱫ ᱠᱟᱛᱮ ᱞᱤᱧ ᱜᱟᱹᱰᱤᱡ ᱟᱠᱟᱫᱟ᱾ ᱟᱪᱪᱷᱟ᱾ ᱟᱨ ᱤᱧ ᱟᱭᱳᱣᱟᱜ ᱞᱮᱸᱜᱟ ᱛᱤ ᱨᱮᱱᱟᱜ ᱢᱮᱬᱦᱮᱫ ᱥᱟᱠᱚᱢ ᱞᱤᱧ ᱟᱹᱜᱩ ᱟᱠᱟᱫᱟ᱾ ᱪᱮᱫᱟᱜ ᱥᱮ ᱤᱧ ᱟᱭᱳᱭ ᱢᱮᱱᱫᱟ, ᱱᱚᱣᱟ ᱫᱚ ᱚᱱᱟ ᱫᱟᱜ ᱫᱤᱥᱚᱢ ᱨᱮᱜᱮ ᱟᱹᱛᱩᱭ ᱵᱤᱱ, ᱟᱨ ᱵᱟᱠᱷᱟᱱ ᱟᱹᱯᱩ ᱥᱟᱞᱟᱜ ᱵᱤᱱ ᱧᱟᱯᱟᱢ ᱠᱷᱟᱱ ᱚᱱᱟ ᱫᱚ ᱪᱟᱞ ᱠᱟᱛᱟᱭ ᱵᱤᱱ᱾ ᱟᱪᱪᱷᱟ, ᱟᱪᱪᱷᱟ, ᱟᱪᱪᱷᱟ᱾ ᱦᱤᱡᱩᱜ ᱦᱚᱨ ᱨᱮ ᱚᱱᱟ ᱥᱟᱦᱟᱨ ᱵᱮᱰᱟ ᱧᱩᱛᱩᱢᱟᱱ ᱡᱟᱭᱜᱟ ᱨᱮ ᱚᱸᱰᱮ ᱚᱠᱚᱭ ᱪᱚ ᱦᱚᱦᱚᱣᱟᱞᱤᱧ ᱠᱟᱱᱟ ᱡᱮ ᱤᱧ ᱦᱚᱸ ᱤᱫᱤ ᱛᱚᱨᱟᱧ ᱵᱤᱱ᱾ ᱟᱫᱚ ᱩᱱᱤ ᱢᱟᱨᱟᱝ ᱵᱩᱨᱩ ᱫᱚ ᱡᱟᱦᱟᱸᱭ ᱫᱚ ᱵᱟᱭ ᱦᱚᱦᱚ ᱟᱠᱟᱫ ᱵᱤᱱᱟ, ᱟᱢ ᱵᱟᱵᱟ ᱟᱭᱳ ᱜᱮ ᱦᱚᱦᱚ ᱟᱠᱟᱫ ᱵᱤᱱᱟᱭ᱾ ᱟᱫᱚ ᱠᱷᱟᱱ ᱚᱸᱰᱮ ᱠᱷᱚᱱ ᱥᱩᱱᱩᱢ ᱞᱤᱧ ᱧᱟᱢ ᱠᱮᱫᱟ᱾ ᱟᱨ ᱵᱟᱦᱟ ᱞᱤᱧ ᱟᱹᱜᱩ ᱠᱮᱫᱟ᱾ ᱦᱮᱸ᱾ ᱟᱫᱚ ᱞᱤᱧ ᱦᱮᱡ ᱟᱠᱟᱱᱟ᱾ ᱢᱟᱥᱮ ᱴᱷᱟᱹᱠᱩᱨ ᱛᱚ ᱞᱟᱹᱭ ᱟᱹᱞᱤᱧ ᱢᱮ᱾ ᱟᱪᱪᱷᱟ, ᱪᱮᱫ ᱞᱤᱧ, ᱟᱪᱪᱷᱟ᱾ ᱪᱤᱠᱟᱹᱭᱟ? ᱟᱫᱚ ᱦᱳᱭ, ᱥᱮᱫᱟᱭ ᱦᱤᱞᱳᱜ ᱡᱚᱠᱷᱚᱱ ᱢᱟᱹᱱᱢᱤ ᱵᱟᱠᱚ ᱛᱟᱦᱮᱸ ᱠᱟᱱ ᱨᱮ, ᱴᱷᱟᱹᱠᱩᱨ ᱫᱚ ᱨᱟᱹᱥᱠᱟᱹ ᱞᱮᱱᱟᱭ ᱢᱚᱧᱪᱚᱯᱩᱨᱤ ᱨᱮ ᱢᱟᱹᱱᱢᱤ ᱥᱤᱨᱡᱚᱱ ᱟᱨ ᱩᱱᱠᱩ ᱢᱟᱹᱱᱢᱤᱭᱟᱜ ᱥᱮᱵᱟ ᱟᱡ ᱮ ᱧᱟᱢ ᱢᱟ᱾ ᱟᱪᱪᱷᱟ᱾ ᱟᱫᱚ ᱟᱭᱟᱜ ᱠᱟᱹᱢᱤ ᱨᱮ ᱜᱚᱲᱚ ᱞᱟᱹᱜᱤᱫ ᱛᱮ ᱫᱮᱵᱟᱜᱩᱱ ᱠᱚᱭ ᱥᱤᱨᱡᱟᱹᱣ ᱞᱮᱫ ᱠᱚᱣᱟ᱾ ᱡᱟᱦᱟᱸᱭ ᱫᱚ ᱢᱟᱨᱟᱝ ᱵᱩᱨᱩ, ᱡᱟᱦᱟᱸᱭ ᱫᱚ ᱫᱷᱚᱨᱚᱢ ᱜᱩᱨᱩ, ᱡᱟᱦᱟᱸᱭ ᱫᱚ ᱡᱟᱦᱮᱨ ᱮᱨᱟ, ᱡᱟᱦᱟᱸᱭ ᱫᱚ ᱢᱚᱬᱮ ᱠᱚ ᱛᱩᱨᱩᱭ ᱠᱚ, ᱮᱢᱟᱱ ᱮᱢᱟᱱ ᱵᱚᱸᱜᱟ ᱵᱩᱨᱩ ᱠᱚ᱾ ᱟᱫᱚ ᱠᱷᱟᱱ ᱩᱱᱠᱩ ᱵᱚᱸᱜᱟ ᱵᱩᱨᱩ ᱯᱮ ᱥᱮᱵᱟ ᱠᱚᱣᱟ ᱯᱮ᱾ ᱟᱨ ᱩᱱᱤᱭᱟᱜ ᱥᱮᱵᱟ ᱪᱟᱸᱫᱚ ᱴᱷᱮᱱ ᱥᱮᱴᱮᱨᱚᱜᱼᱟ᱾ ᱚᱱᱟ ᱛᱮᱜᱮ ᱢᱟᱹᱱᱢᱤ ᱥᱤᱨᱡᱚᱱ ᱫᱚ᱾ ᱟᱫᱚ ᱠᱷᱟᱱ ᱛᱮᱦᱮᱧ ᱡᱚᱠᱷᱚᱱ ᱜᱚᱡ ᱜᱩᱨ ᱦᱩᱭ ᱟᱠᱟᱱᱟ, ᱥᱤᱨ ᱪᱟᱹᱞᱤ ᱥᱚᱝ ᱠᱟᱫᱟᱭ, ᱧᱮᱞ ᱢᱟ ᱥᱤᱨ ᱪᱟᱹᱞᱤ ᱪᱟᱵᱟᱭᱮᱱ, ᱜᱚᱡ ᱟᱠᱟᱱᱟᱭ᱾ ᱦᱮᱸ᱾ ᱛᱚᱵᱮ ᱠᱷᱟᱱ ᱚᱱᱟ ᱦᱚᱲᱢᱚ ᱨᱮ ᱛᱤᱱ ᱫᱤᱱ ᱡᱤᱣᱤ ᱛᱟᱦᱮᱸ ᱠᱟᱱᱟ, ᱚᱸᱰᱮ ᱜᱮ ᱡᱤᱣᱤ ᱛᱟᱦᱮᱸ ᱠᱟᱱᱟ᱾ ᱡᱚᱠᱷᱚᱱ ᱦᱚᱲᱢᱚ ᱞᱚᱥᱠᱟᱱ ᱮᱱᱟ, ᱦᱳᱭ᱾ ᱦᱚᱲᱢᱚ ᱡᱚᱠᱷᱚᱱ ᱞᱚᱥᱠᱟᱱ ᱮᱱᱟ, ᱚᱱᱟ ᱵᱚᱦᱚᱜ ᱨᱮᱱᱟᱜ ᱡᱟᱝ ᱫᱚ ᱛᱤᱥ ᱨᱮᱦᱚᱸ ᱵᱟᱝ ᱛᱚᱨᱚᱡᱚᱜᱼᱟ, ᱨᱚᱝᱜᱚ ᱠᱟᱛᱮ ᱦᱚᱸ ᱵᱟᱝ ᱨᱚᱝᱜᱚᱜᱼᱟ, ᱟᱪᱪᱷᱟ᱾ ᱛᱚᱨᱚᱡ ᱠᱟᱛᱮ ᱦᱚᱸ ᱵᱟᱝ ᱛᱚᱨᱚᱡᱚᱜᱼᱟ᱾ ᱟᱫᱚ ᱚᱱᱮ ᱚᱱᱟ ᱠᱚ ᱢᱮᱛᱟᱜ ᱠᱟᱱᱟ ᱡᱟᱝ᱾ ᱟᱫᱚ ᱛᱮᱦᱮᱧ ᱫᱚ ᱟᱢ ᱵᱟᱵᱟ ᱡᱟᱦᱟᱸᱭ ᱵᱩᱨᱩ ᱵᱮᱸᱜᱟ, ᱩᱱᱤᱭᱟᱜ ᱡᱟᱝ ᱠᱷᱚᱱ ᱡᱟᱦᱟᱸ ᱵᱟᱦᱟ ᱟᱠᱟᱱᱟ, ᱚᱱᱟ ᱵᱟᱦᱟ ᱵᱤᱱ ᱟᱹᱜᱩ ᱟᱠᱟᱫᱟ᱾ ᱟᱨ ᱟᱢ ᱵᱟᱵᱟ ᱡᱟᱝ ᱠᱷᱚᱱ ᱡᱟᱦᱟᱸ ᱢᱟᱫ ᱫᱟᱨᱮ ᱠᱟᱱᱟ, ᱚᱱᱟ ᱢᱟᱫ ᱫᱟᱨᱮ ᱵᱤᱱ ᱟᱹᱜᱩ ᱟᱠᱟᱫᱟ᱾ ᱟᱪᱪᱷᱟ᱾ ᱚᱱᱟᱛᱮ ᱚᱱᱟ ᱡᱟᱝ ᱠᱷᱚᱱ ᱵᱟᱦᱟ ᱟᱠᱟᱱ ᱦᱚᱛᱮ ᱛᱮ ᱛᱟᱭᱚᱢ ᱫᱟᱨᱟᱢ ᱫᱚ ᱚᱱᱟ ᱵᱚᱦᱚᱜ ᱡᱟᱝ ᱯᱮ ᱟᱹᱜᱩᱭ ᱨᱮᱫᱚ ᱚᱱᱟ ᱧᱩᱛᱩᱢᱟᱜ ᱯᱮ ᱡᱟᱝ ᱵᱟᱦᱟ᱾ ᱡᱟᱝ ᱵᱟᱦᱟ᱾ ᱟᱫᱚ ᱚᱱᱟ ᱨᱮᱱᱟᱜ ᱠᱟᱨᱚᱱ ᱫᱚ ᱱᱚᱣᱟ ᱜᱮ ᱠᱟᱱᱟ, ᱢᱟᱨᱟᱝ ᱵᱩᱨᱩᱭ ᱞᱟᱹᱭᱫᱟ ᱡᱮ ᱚᱱᱮ ᱡᱮ ᱪᱟᱸᱫᱳᱭ ᱥᱤᱨᱡᱟᱹᱣ ᱠᱟᱛᱮ ᱠᱳᱞ ᱟᱠᱟᱫ ᱢᱮ ᱫᱚᱭ, ᱥᱤᱨ ᱪᱟᱣᱞᱮ ᱪᱟᱵᱟ ᱠᱟᱛᱮ ᱟᱡ ᱴᱷᱮᱱ ᱵᱟᱢ ᱥᱮᱴᱮᱨ ᱞᱮᱱᱠᱷᱟᱱ ᱩᱱᱤ ᱫᱚ ᱟᱫᱚ ᱪᱷᱟᱹᱲ ᱵᱟᱭ ᱮᱢᱟᱢᱟ᱾ ᱟᱪᱪᱷᱟ᱾ ᱪᱮᱫᱟᱜ ᱥᱮ ᱟᱢ ᱫᱚ ᱛᱮᱦᱮᱧ ᱟᱢᱟᱜ ᱵᱷᱤᱛᱟᱹᱨ ᱚᱲᱟᱜ ᱨᱮ ᱵᱚᱸᱜᱟ ᱵᱩᱨᱩ ᱠᱟᱛᱮ ᱛᱟᱦᱮᱱ ᱦᱩᱭᱩᱜ ᱛᱟᱢᱟ᱾ ᱛᱚ ᱢᱮᱱᱠᱷᱟᱱ ᱪᱟᱸᱫᱳ ᱴᱷᱮᱱ ᱵᱟᱢ ᱥᱮᱴᱮᱨ ᱞᱮᱱᱠᱷᱟᱱ ᱟᱢ ᱫᱚ ᱚᱱᱟ ᱯᱟᱨᱟᱝᱜᱚᱛ ᱰᱟᱦᱟᱨ ᱫᱚ ᱵᱟᱢ ᱧᱟᱢᱟ᱾ ᱛᱚᱵᱮ ᱠᱷᱟᱱ ᱟᱢ ᱫᱚ ᱪᱟᱞᱟᱜ ᱦᱩᱭᱩᱜ ᱛᱟᱢᱟ ᱚᱜᱚᱢ ᱫᱚᱨᱭᱟ᱾ ᱟᱪᱪᱷᱟ᱾ ᱪᱮᱫᱟᱜ ᱥᱮ ᱡᱟᱦᱟᱸ ᱰᱟᱦᱟᱨ ᱛᱮ ᱟᱢᱮᱢ ᱦᱮᱡ ᱞᱮᱱᱟ, ᱦᱚᱸ᱾ ᱚᱱᱟ ᱰᱟᱦᱟᱨ ᱛᱮᱜᱮ ᱪᱟᱞᱟᱜ ᱦᱩᱭᱩᱜ ᱛᱟᱢᱟ᱾ ᱮᱱᱟᱝ ᱞᱮ ᱞᱮᱸᱜᱮᱫ ᱚᱜᱚᱢ ᱫᱚᱨᱭᱟ ᱫᱟᱜ ᱛᱟᱞᱟᱨᱮ, ᱦᱮᱸ᱾ ᱩᱯᱟᱹᱞ ᱯᱚᱨᱮ ᱥᱟᱠᱟᱢ ᱪᱮᱛᱟᱱ ᱨᱮ ᱦᱟᱸᱥ ᱦᱟᱸᱥᱤᱞ ᱪᱮᱬᱮ ᱵᱤᱞᱤ ᱠᱷᱚᱱ ᱢᱟᱱᱣᱟ ᱯᱮ ᱥᱤᱨᱡᱚᱱ ᱞᱮᱱᱟ᱾ ᱛᱟᱨ ᱢᱟᱱᱮ ᱪᱟᱸᱫᱳᱣᱟᱜ ᱡᱤᱣᱤ ᱚᱱᱟ ᱚᱜᱚᱢ ᱫᱚᱨᱭᱟ ᱨᱮᱜᱮ ᱩᱯᱮᱞ ᱞᱮᱱᱟ᱾ ᱛᱮᱦᱮᱧ ᱵᱚᱥᱢᱚᱛᱟ ᱨᱮᱢ ᱜᱚᱡ ᱮᱱᱟ, ᱛᱟᱦᱞᱮ ᱱᱚᱰᱮ ᱠᱷᱚᱱ ᱡᱤᱣᱤ ᱪᱟᱞᱟᱜᱼᱟ ᱚᱱᱟ ᱰᱟᱦᱟᱨ ᱛᱮᱜᱮ᱾ ᱟᱪᱪᱷᱟ᱾ ᱛᱚ ᱢᱮᱱᱠᱷᱟᱱ ᱡᱤᱣᱤ ᱨᱮᱱᱟᱜ ᱡᱟᱦᱟᱸ ᱟᱫᱷᱟᱨ, ᱡᱟᱦᱟᱸ ᱦᱟᱥᱟ ᱦᱚᱲᱢᱚ, ᱱᱚᱣᱟ ᱨᱮᱱᱟᱜ ᱡᱟᱦᱟᱸ ᱩᱰᱟᱹᱝ ᱜᱮ ᱛᱟᱦᱮᱱᱟ ᱫᱷᱟᱹᱨᱛᱤ ᱯᱩᱨᱤ ᱨᱮ, ᱦᱚᱭ ᱡᱤᱣᱤ ᱫᱚ ᱚᱸᱰᱮ ᱜᱮ ᱟᱹᱪᱩᱨ ᱵᱤᱦᱩᱨ ᱨᱮ ᱛᱟᱦᱮᱱᱟᱭ, ᱪᱟᱸᱫᱳ ᱴᱷᱮᱱ ᱫᱚ ᱚᱦᱚᱭ ᱥᱮᱴᱮᱨ ᱠᱚᱜᱼᱟ᱾ ᱛᱟᱦᱞᱮ ᱥᱟᱨᱮᱡ ᱪᱮᱫ ᱢᱮᱱᱟᱜᱼᱟ? ᱚᱱᱟ ᱵᱚᱦᱚᱜ ᱡᱟᱝ᱾ ᱚᱱᱟᱛᱮ ᱫᱚ ᱵᱚᱦᱚᱜ ᱡᱟᱝ ᱫᱚ ᱚᱱᱠᱟᱱ ᱡᱟᱭᱜᱟ ᱨᱮᱯᱮ ᱵᱚᱦᱮᱞᱟ, ᱡᱟᱦᱟᱸ ᱫᱚ ᱟᱹᱛᱩ ᱟᱹᱛᱩ ᱛᱮ ᱞᱮᱜᱮᱢ ᱞᱮᱜᱮᱢ ᱪᱟᱞᱟᱜᱼᱟ, ᱚᱜᱚᱢ ᱫᱚᱨᱭᱟ ᱥᱮᱬᱟ ᱥᱟᱢᱩᱫ ᱛᱮ᱾ ᱟᱪᱪᱷᱟ᱾ ᱚᱱᱟ ᱛᱮᱜᱮ ᱢᱟᱨᱟᱝ ᱵᱩᱨᱩᱭ ᱞᱟᱹᱭ ᱠᱮᱫ ᱛᱮ, ᱟᱫᱚ ᱩᱱᱠᱤᱱ ᱚᱸᱰᱮ ᱠᱤᱱ ᱵᱚᱦᱮᱞ ᱠᱮᱫᱟ᱾ ᱟᱨ ᱛᱟᱭᱚᱢ ᱫᱟᱨᱟᱢ ᱥᱟᱱᱟᱢ ᱠᱷᱮᱨᱣᱟᱞ ᱡᱟᱹᱛᱤ ᱠᱤᱱ ᱞᱟᱹᱭᱟᱫ ᱠᱚᱣᱟ ᱡᱮ, ᱢᱟᱹᱱᱢᱤ ᱯᱮ ᱨᱟᱯᱟᱜ ᱠᱚᱣᱟ, ᱚᱱᱟ ᱛᱟᱭᱚᱢ ᱧᱮᱞ ᱯᱮ, ᱢᱤᱫᱴᱟᱝ ᱫᱚ ᱛᱚᱨᱚᱡ ᱠᱟᱛᱮ ᱦᱚᱸ ᱵᱟᱝ ᱛᱚᱨᱚᱡᱚᱜᱼᱟ, ᱨᱚᱜᱚ ᱠᱟᱛᱮ ᱦᱚᱸ ᱵᱟᱝ ᱨᱚᱜᱚᱜᱼᱟ᱾ ᱦᱮᱸ᱾ ᱚᱱᱟ ᱫᱚ ᱦᱩᱭᱩᱜ ᱠᱟᱱᱟ ᱵᱚᱦᱚᱜ ᱨᱮᱱᱟᱜ ᱡᱟᱝ᱾ ᱵᱚᱦᱚᱜ ᱨᱮᱱᱟᱜ ᱡᱟᱝ᱾ ᱚᱱᱟᱛᱮ ᱟᱵᱚ ᱫᱚ ᱡᱟᱝ ᱵᱟᱦᱟ ᱥᱟᱥᱟᱝ ᱫᱟᱜ ᱨᱮᱵᱚᱱ ᱟᱹᱨᱩᱵ ᱯᱷᱟᱨᱪᱟ ᱞᱮᱠᱷᱟᱱ ᱜᱮ ᱚᱱᱟ ᱫᱚ ᱠᱮᱴᱮᱡ ᱨᱩᱣᱟᱹᱲᱚᱜᱼᱟ᱾ ᱟᱪᱪᱷᱟ, ᱟᱪᱪᱷᱟ᱾ ᱟᱫᱚ ᱚᱱᱟ ᱡᱟᱝ ᱵᱟᱦᱟ ᱡᱩᱫᱤ ᱵᱚᱥᱢᱚᱛᱟ ᱨᱮᱜᱮ ᱛᱟᱦᱮᱱᱟ, ᱛᱟᱦᱞᱮ ᱚᱱᱟ ᱡᱤᱣᱤ ᱫᱚ ᱪᱟᱸᱫᱚ ᱴᱷᱮᱱ ᱫᱚ ᱵᱟᱭ ᱥᱮᱴᱮᱨ ᱫᱟᱲᱮᱭᱟᱜᱼᱟ᱾ ᱪᱟᱸᱫᱚ ᱴᱷᱮᱱ ᱥᱮᱴᱮᱨᱚᱜ ᱞᱟᱹᱜᱤᱫ ᱛᱮ ᱚᱱᱟ ᱡᱟᱝ ᱡᱩᱫᱤ ᱚᱜᱚᱢ ᱫᱚᱨᱭᱟ ᱥᱮᱬᱟ ᱥᱟᱹᱢᱩᱫ ᱨᱮ ᱡᱟᱦᱟᱸ ᱟᱹᱛᱩ ᱡᱟᱦᱟᱸ ᱫᱟᱜ, ᱥᱚᱵᱚᱨᱱᱟᱠᱷᱟ ᱱᱟᱹᱭ ᱦᱩᱭᱩᱜ, ᱟᱨ ᱫᱟᱢᱳᱫᱚᱨ ᱦᱩᱭᱩᱜ, ᱛᱮᱞᱠᱩᱯᱤ ᱦᱩᱭᱩᱜ, ᱦᱚᱸ᱾ ᱟᱨ ᱢᱟᱨᱫᱤ ᱜᱷᱟᱴ ᱦᱩᱭᱩᱜ, ᱡᱟᱦᱟᱸ ᱨᱮ ᱢᱟᱨᱟᱝ ᱵᱩᱨᱩ ᱵᱚᱱ ᱛᱷᱟᱯᱚᱱ ᱟᱠᱟᱫᱮᱭᱟ, ᱥᱤᱫᱷᱚ ᱟᱠᱟᱫᱮᱭᱟ, ᱩᱱᱤ ᱢᱟᱨᱟᱝ ᱵᱩᱨᱩ ᱫᱚᱭ ᱟᱥᱮᱱ ᱤᱫᱤᱭᱟ ᱮᱠᱫᱚᱢ ᱚᱜᱚᱢ ᱫᱚᱨᱭᱟ ᱥᱮᱬᱟ ᱥᱟᱹᱢᱩᱫ ᱛᱮ᱾ ᱟᱨ ᱚᱸᱰᱮ ᱠᱷᱚᱱ ᱚᱱᱟ ᱡᱤᱣᱤ ᱫᱚ ᱪᱟᱸᱫᱚ ᱴᱷᱮᱱ ᱥᱮᱴᱮᱨᱚᱜᱼᱟ᱾ ᱟᱪᱪᱷᱟ, ᱟᱪᱪᱷᱟ᱾ ᱛᱚᱵᱮᱭᱮᱱᱟ ᱪᱟᱸᱫᱚ ᱰᱟᱦᱟᱨᱮ ᱮᱢᱟ ᱡᱮ ᱟᱢ ᱫᱚ ᱵᱷᱟᱸᱰᱟᱱ ᱞᱮᱢ ᱠᱷᱟᱱ ᱠᱚ, ᱢᱟᱱᱮ ᱚᱱᱟ ᱥᱟᱠᱮᱛ ᱠᱚ ᱮᱢ ᱞᱮᱠᱷᱟᱱ ᱡᱚᱢᱨᱟᱡᱽ ᱦᱟᱲᱫᱩᱞ ᱞᱟᱲᱟᱫᱩᱜ ᱦᱟᱞᱟᱫᱩᱜ ᱢᱟᱨᱟᱝ ᱚᱲᱟᱜ ᱥᱮᱫ ᱛᱮᱢ ᱵᱚᱞᱚᱱᱟ᱾ ᱟᱪᱪᱷᱟ᱾ ᱟᱨ ᱵᱚᱸᱜᱟ ᱥᱟᱝ ᱵᱩᱨᱩ ᱥᱟᱝ ᱢᱤᱞᱤ ᱠᱟᱛᱮ ᱜᱩᱴᱤ ᱠᱟᱛᱮᱢ ᱛᱟᱦᱮᱱᱟ᱾ ᱟᱫᱚ ᱚᱱᱟᱛᱮ ᱡᱟᱝ ᱵᱟᱦᱟ ᱫᱚᱵᱚᱱ ᱵᱚᱦᱮᱞᱟ ᱚᱱᱟ ᱠᱟᱨᱚᱱ ᱛᱮᱜᱮ, ᱡᱤᱣᱤ ᱡᱮᱢᱚᱱ ᱪᱟᱸᱫᱚ ᱴᱷᱮᱱ ᱥᱮᱱ ᱢᱮᱥᱟᱜ ᱢᱟ᱾ ᱟᱪᱪᱷᱟ, ᱟᱪᱪᱷᱟ᱾ ᱛᱚᱵᱮ ᱮᱱᱟᱜ ᱜᱮ ᱪᱟᱸᱫᱚ ᱯᱟᱨᱢᱤᱥᱚᱱ ᱮ ᱮᱢᱟ ᱡᱮ ᱵᱷᱤᱛᱟᱹᱨ ᱚᱲᱟᱜ ᱨᱮ ᱵᱚᱸᱜᱟ ᱥᱟᱝ ᱵᱩᱨᱩ ᱥᱟᱝ ᱢᱤᱞᱤ ᱠᱟᱛᱮ ᱜᱩᱴᱤ ᱠᱟᱛᱮᱢ ᱛᱟᱦᱮᱸ ᱫᱟᱲᱮᱭᱟᱜᱼᱟ᱾ ᱟᱪᱪᱷᱟ, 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 ᱟᱪᱪᱷᱟ᱾ ᱛᱟᱦᱞᱮ ᱡᱟᱝ ᱵᱟᱦᱟ ᱫᱚ ᱚᱱᱟ ᱛᱮᱜᱮ, ᱦᱮᱸ᱾ ᱟᱛᱳ ᱥᱩᱨ ᱠᱚᱨᱮ ᱠᱟᱹᱴᱤᱡ ᱠᱟᱹᱴᱤᱡ ᱰᱚᱵᱷᱟᱜ ᱠᱚᱨᱮ ᱵᱟᱝ ᱠᱟᱛᱮ, ᱜᱟᱰᱟ ᱢᱩᱰᱩ ᱠᱚᱨᱮ ᱵᱟᱝ ᱠᱟᱛᱮ, ᱡᱟᱦᱟᱸ ᱫᱟᱜ ᱚᱜᱚᱢ ᱫᱚᱨᱭᱟ ᱟᱹᱛᱩ ᱪᱟᱞᱟᱜᱼᱟ, ᱡᱟᱦᱟᱸ ᱨᱮ ᱢᱟᱨᱟᱝ ᱵᱩᱨᱩ ᱵᱚᱱ ᱛᱷᱟᱯᱚᱱ ᱠᱟᱫᱮᱭᱟ, ᱦᱮᱸ᱾ ᱡᱟᱦᱟᱸᱭ ᱢᱟᱨᱟᱝ ᱵᱩᱨᱩ ᱟᱥᱮᱱ ᱤᱫᱤᱭᱟ ᱮᱠᱫᱚᱢ ᱚᱜᱚᱢ ᱫᱚᱨᱭᱟ ᱥᱮᱬᱟ ᱥᱟᱹᱢᱩᱫ, ᱚᱸᱰᱮ ᱠᱷᱚᱱ ᱡᱤᱣᱤ ᱫᱚ ᱪᱟᱞᱟᱜᱼᱟ ᱪᱟᱸᱫᱚ ᱵᱚᱸᱜᱟ ᱴᱷᱮᱱ᱾ ᱟᱪᱪᱷᱟ᱾ ᱚᱱᱟᱛᱮ ᱡᱟᱝ ᱵᱟᱦᱟ ᱫᱚ ᱟᱵᱚ ᱫᱚᱵᱚᱱ ᱵᱚᱦᱮᱞᱟ᱾ ᱟᱪᱪᱷᱟ, ᱟᱪᱪᱷᱟ, ᱟᱪᱪᱷᱟ᱾